ᱥᱟᱱᱛᱟᱲᱤ ᱥᱟᱶᱦᱮᱫ ᱵᱤᱸᱰᱟᱹ ᱤᱭᱩᱴᱩᱵᱽ ᱪᱮᱱᱮᱞ ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱱᱤᱛᱚᱜ ᱫᱚ ᱟᱨ ᱢᱤᱫᱴᱟᱝ ᱵᱷᱤᱰᱤᱭᱳ ᱵᱚᱱ ᱜᱟᱞᱢᱟᱨᱟᱣᱟ, ᱡᱟᱦᱟᱸ ᱫᱚ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱛᱮᱨᱚᱢ᱾ ᱱᱚᱣᱟ ᱚᱱᱚᱬᱦᱮ ᱧᱩᱛᱩᱢ ᱫᱚ ᱦᱩᱭᱩᱜ ᱠᱟᱱᱟ ᱛᱮᱨᱚᱢ᱾ ᱱᱚᱣᱟ ᱚᱱᱚᱬᱦᱮ ᱫᱚᱭ ᱚᱞ ᱟᱠᱟᱫᱟ ᱠᱟᱡᱽᱞᱤ ᱥᱚᱨᱮᱱ ᱜᱚᱢᱠᱮ᱾ ᱛᱚ ᱱᱚᱣᱟ ᱚᱱᱚᱬᱦᱮ ᱵᱚᱱ ᱯᱟᱲᱦᱟᱣᱟ ᱟᱨ ᱱᱚᱣᱟ ᱨᱮᱱᱟᱜ ᱡᱟᱦᱟᱸ ᱥᱟᱨ ᱠᱟᱛᱷᱟ ᱚᱱᱟ ᱵᱚᱱ ᱜᱟᱞᱚᱪᱟ᱾ ᱛᱚ ᱪᱚᱞᱚ ᱛᱚᱵᱮ ᱱᱚᱣᱟ ᱚᱱᱚᱬᱦᱮ ᱵᱚᱱ ᱜᱟᱞᱢᱟᱨᱟᱣ ᱞᱮᱜᱮ᱾ ᱪᱟᱵᱟᱜ ᱥᱟᱶ ᱥᱟᱶᱛᱮ ᱯᱷᱟᱹᱜᱩᱱ, ᱥᱚ ᱥᱚᱸᱫᱷᱟᱲ ᱵᱟᱦᱟ ᱫᱟᱨᱮ ᱨᱮ ᱞᱚᱜᱚᱱ᱾ ᱵᱷᱚᱨᱚᱢ ᱠᱮᱫᱟᱭ ᱵᱟᱦᱟ ᱟᱢᱟᱜ ᱜᱩᱱ ᱜᱩᱱ, ᱨᱤᱠᱟᱹ ᱠᱮᱫᱟᱢ ᱠᱟᱹᱢᱤ ᱟᱢᱟᱜ ᱥᱟᱹᱜᱩᱱ᱾ ᱪᱮᱯᱮᱡ ᱠᱟᱛᱮᱫ ᱟᱢ ᱫᱚ ᱵᱟᱦᱟ ᱨᱟᱥᱟ, ᱵᱟᱪᱷᱟᱣ ᱠᱮᱫᱟᱢ ᱚᱱᱠᱟᱱ ᱚᱱᱟ ᱠᱷᱚᱱ ᱦᱮᱲᱮᱢ ᱠᱟᱥᱟ᱾ ᱠᱟᱹᱢᱤ ᱠᱟᱛᱮᱫ ᱮᱨᱟ ᱩᱨᱩ, ᱩᱲᱩᱢ ᱥᱩᱲᱩᱢ, ᱛᱮᱭᱟᱨ ᱠᱮᱫᱟᱢ ᱟᱢᱜᱮ ᱛᱮᱨᱚᱢ ᱥᱩᱱᱩᱢ᱾ ᱟᱢᱨᱮᱱ ᱵᱚᱭᱦᱟ ᱵᱩᱦᱤᱱ ᱟᱹᱰᱤ ᱥᱩᱞᱩᱠ, ᱪᱤᱭᱟᱹ ᱞᱟᱹᱜᱩᱫ ᱟᱞᱮ ᱢᱟᱹᱱᱢᱤ ᱢᱩᱞᱩᱠ᱾ ᱠᱟᱹᱢᱤ ᱦᱚᱨᱟ ᱛᱟᱯᱮ ᱟᱹᱰᱤ ᱡᱩᱜᱩᱫ, ᱢᱟᱹᱱᱢᱤ ᱛᱟᱞᱟᱨᱮ ᱚᱱᱠᱟ ᱩᱠᱩᱨ ᱟᱠᱟᱫ᱾ ᱫᱷᱟᱹᱨᱛᱤ ᱛᱟᱞᱟᱨᱮ ᱟᱢᱜᱮ ᱛᱮᱨᱚᱢ, ᱟᱹᱜᱩ ᱠᱮᱫᱟᱢ ᱥᱟᱸᱫᱮᱥ ᱥᱚᱸᱫᱷᱟᱲ ᱦᱮᱲᱮᱢ᱾ ᱥᱟᱵᱟᱥ ᱟᱢ ᱫᱚ ᱥᱤᱨᱡᱚᱱ ᱛᱟᱞᱟᱨᱮ, ᱧᱟᱢᱟᱢ ᱫᱩᱞᱟᱹᱲ ᱪᱮᱨᱮᱡ ᱢᱟᱹᱱᱢᱤ ᱯᱩᱨᱤ ᱨᱮ᱾ ᱱᱚᱣᱟ ᱚᱱᱚᱬᱦᱮ ᱡᱟᱦᱟᱸ ᱫᱚ ᱦᱩᱰᱤᱧ ᱩᱛᱟᱹᱨ ᱡᱟᱦᱟᱸ ᱡᱤᱱᱛᱤ ᱯᱤᱯᱲᱤ ᱠᱚ ᱢᱩᱫᱽᱨᱮ ᱛᱮᱨᱚᱢᱮ ᱞᱮᱠᱷᱟᱜᱼᱟ, ᱩᱱᱤ ᱤᱫᱤ ᱠᱟᱛᱮᱫ ᱚᱱᱚᱬᱦᱤᱭᱟᱹ ᱱᱚᱣᱟ ᱚᱱᱚᱬᱦᱮ ᱫᱚᱭ ᱜᱟᱵᱟᱱ ᱠᱟᱫᱟ᱾ ᱛᱚ ᱚᱱᱚᱬᱦᱤᱭᱟᱹ ᱱᱚᱝᱠᱟᱱᱟᱜ ᱚᱱᱚᱬᱦᱮ ᱪᱮᱫᱟᱜ ᱮ ᱜᱟᱵᱟᱱ ᱠᱮᱫᱟ? ᱩᱱᱤ ᱢᱤᱫ ᱴᱩᱠᱩᱱ ᱡᱟᱦᱟᱸ ᱫᱚ ᱫᱷᱟᱹᱨᱛᱤ ᱨᱮ ᱢᱤᱫᱴᱟᱝ ᱦᱩᱰᱤᱧ ᱡᱤᱱᱛᱤ ᱯᱤᱯᱲᱤ ᱠᱟᱱᱟᱭ᱾ ᱱᱚᱰᱮ ᱚᱞ ᱨᱮᱱᱟᱜ ᱱᱚᱣᱟ ᱠᱟᱨᱚᱱ ᱫᱚ ᱠᱟᱱ ᱛᱟᱭᱟ ᱡᱮ ᱩᱱᱤᱭᱟᱜ ᱡᱟᱦᱟᱸ ᱢᱤᱫᱴᱟᱝ ᱠᱟᱹᱢᱤ ᱛᱟᱭ ᱥᱮ ᱩᱱᱤᱭᱟᱜ ᱡᱟᱦᱟᱸ ᱜᱩᱱ ᱱᱚᱰᱮ ᱚᱱᱚᱬᱦᱤᱭᱟᱹ ᱧᱮᱞ ᱧᱟᱢ ᱟᱠᱟᱫᱟ, ᱚᱱᱟ ᱞᱟᱹᱜᱤᱫ ᱛᱮᱜᱮ ᱩᱱᱤ ᱤᱫᱤ ᱠᱟᱛᱮᱫ ᱜᱮ ᱱᱚᱣᱟ ᱚᱱᱚᱬᱦᱮ ᱫᱚᱭ ᱜᱟᱵᱟᱱ᱾ ᱱᱚᱰᱮ ᱞᱟᱹᱭ ᱫᱟᱭ, ᱯᱨᱚᱠᱨᱤᱛᱤ ᱨᱮᱱᱟᱜ ᱡᱟᱦᱟᱸ ᱟᱹᱨᱩ ᱯᱷᱮᱨᱟᱣ ᱨᱮᱱᱟᱜ ᱡᱟᱦᱟᱸ ᱢᱮᱱᱟᱜ ᱟᱠᱟᱫᱟ, ᱪᱟᱸᱫᱳ ᱠᱮ ᱪᱟᱸᱫᱳ, ᱦᱮᱸ, ᱡᱮᱢᱚᱱ ᱪᱟᱸᱫᱳ ᱪᱟᱵᱟ ᱥᱟᱶᱛᱮ ᱱᱚᱰᱮ ᱞᱟᱹᱭ ᱫᱟᱭ ᱯᱷᱟᱹᱜᱩᱱ᱾ ᱛᱟᱨ ᱢᱟᱱᱮ ᱪᱮᱫ ᱦᱩᱭᱩᱜ ᱠᱟᱱᱟ? ᱢᱟᱜᱽ ᱯᱟᱨᱚᱢ ᱥᱟᱶᱛᱮ ᱡᱟᱦᱟᱸ ᱯᱷᱟᱹᱜᱩᱱ ᱪᱟᱸᱫᱳ ᱦᱤᱡᱩᱜᱼᱟ, ᱩᱱ ᱚᱠᱛᱚ ᱪᱤᱠᱟᱹᱜᱼᱟ? ᱫᱟᱨᱮ ᱱᱟᱹᱲᱤ ᱨᱮ ᱡᱟᱦᱟᱸ ᱱᱟᱣᱟ ᱥᱟᱠᱟᱢ ᱥᱟᱜᱮᱱ ᱯᱚᱨᱮ ᱡᱮ ᱵᱟᱦᱟᱜᱼᱟ, ᱤᱱᱟᱹ ᱯᱚᱨᱮ ᱵᱟᱦᱟ ᱯᱚᱨᱮ ᱡᱚᱜᱼᱟ ᱥᱮ ᱡᱟᱞᱮ ᱥᱟᱵᱚᱜᱼᱟ᱾ ᱛᱚ ᱦᱚᱸᱜᱼᱚᱭ ᱡᱮ ᱡᱟᱦᱟᱸ ᱵᱟᱦᱟ ᱮᱦᱚᱵᱚᱜ ᱠᱟᱱᱟ, ᱚᱱᱟ ᱵᱟᱦᱟ ᱨᱟᱥᱟ ᱚᱠᱚᱭ ᱠᱚ ᱪᱮᱯᱮᱡ ᱫᱟ? ᱱᱩᱠᱩ ᱛᱮᱨᱚᱢ᱾ ᱟᱨ ᱩᱱᱠᱩ ᱛᱮᱨᱚᱢ ᱚᱱᱟ ᱵᱟᱦᱟ ᱨᱮᱱᱟᱜ ᱨᱟᱥᱟ ᱠᱚ ᱪᱮᱯᱮᱡ ᱞᱮᱠᱷᱟᱱ ᱡᱮ ᱚᱱᱟ ᱩᱱᱠᱩ ᱛᱟᱞᱟ ᱛᱮᱜᱮ ᱵᱟᱦᱟ ᱨᱮᱱᱟᱜ ᱡᱟᱦᱟᱸ ᱯᱚᱨᱟᱜᱽ ᱥᱚᱝᱡᱳᱜᱽ ᱜᱷᱚᱴᱟᱜᱼᱟ, ᱢᱮᱱᱫᱚ ᱡᱟᱹᱞᱤ ᱥᱟᱵ ᱨᱮᱱᱟᱜ ᱡᱟᱦᱟᱸ ᱯᱨᱚᱠᱨᱤᱭᱟ, ᱚᱱᱟ ᱠᱤᱱᱛᱩ ᱯᱚᱨᱤᱯᱩᱨᱱᱚᱜᱼᱟ᱾ ᱟᱨ ᱚᱱᱟ ᱛᱟᱞᱟ ᱛᱮᱜᱮ ᱵᱤᱵᱷᱤᱱᱱᱚ ᱵᱟᱦᱟ ᱫᱟᱨᱮ ᱨᱮ ᱵᱟᱦᱟ ᱯᱚᱨᱮ ᱡᱟᱹᱞᱤ ᱥᱮ ᱡᱚ ᱥᱟᱵᱚᱜᱼᱟ᱾ ᱱᱚᱣᱟ ᱢᱤᱫᱴᱟᱝ ᱜᱩᱱ, ᱡᱟᱦᱟᱸ ᱫᱚ ᱛᱮᱨᱚᱢ, ᱱᱚᱣᱟ ᱜᱩᱱ ᱛᱟᱞᱟᱛᱮ ᱚᱱᱚᱬᱦᱤᱭᱟᱹᱭ ᱥᱟᱵ ᱨᱟᱠᱟᱵ ᱟᱠᱟᱫᱟ᱾ ᱵᱷᱚᱨᱚᱢ ᱠᱮᱫᱟᱢ ᱵᱟᱦᱟ ᱟᱢᱟᱜ ᱜᱩᱱ ᱜᱩᱱ, ᱨᱤᱠᱟᱹ ᱠᱮᱫᱟᱢ ᱠᱟᱹᱢᱤ ᱟᱢᱟᱜ ᱥᱟᱹᱜᱩᱱ᱾ ᱛᱚ ᱱᱚᱜᱼᱚᱭ ᱡᱟᱦᱟᱸ ᱱᱚᱰᱮ ᱵᱚᱱ ᱵᱩᱡᱽ ᱫᱟᱲᱮᱭᱟᱜ ᱠᱟᱱᱟ ᱡᱮ ᱛᱮᱨᱚᱢ ᱛᱟᱞᱟᱛᱮ ᱡᱟᱦᱟᱸ ᱥᱟᱹᱜᱩᱱ ᱠᱟᱹᱢᱤ ᱠᱚᱨᱟᱣ ᱮᱱᱟ ᱥᱮ ᱠᱚᱨᱟᱣ ᱠᱮᱫᱟᱭ ᱥᱮ ᱦᱩᱭᱱᱟ, ᱡᱩᱫᱤ ᱵᱚᱱ ᱢᱮᱱᱟ, ᱛᱚ ᱱᱚᱣᱟ ᱜᱮ ᱚᱱᱚᱬᱦᱤᱭᱟᱹ ᱪᱤᱠᱟᱹᱭᱮᱫᱟᱭ? ᱚᱱᱚᱬᱦᱮ ᱛᱟᱞᱟᱛᱮ ᱛᱮᱨᱚᱢᱟᱜ ᱡᱟᱦᱟᱸ ᱜᱩᱱ ᱥᱮ ᱩᱱᱤᱭᱟᱜ ᱡᱟᱦᱟᱸ ᱠᱟᱹᱢᱤ ᱯᱨᱚᱠᱨᱤᱛᱤ ᱪᱮᱛᱟᱱ ᱨᱮ, ᱚᱱᱟ ᱠᱤᱱᱛᱩ ᱱᱚᱰᱮ ᱟᱵᱚ ᱵᱚᱱ ᱵᱟᱰᱟᱭ ᱫᱟᱲᱮᱭᱟᱜ ᱠᱟᱱᱟ᱾ ᱛᱟᱯᱚᱨᱮ ᱫᱚᱥᱟᱨ ᱛᱷᱟᱨ ᱨᱮ ᱡᱩᱫᱤ ᱵᱚᱱ ᱧᱮᱞᱟ, ᱪᱮᱯᱮᱡ ᱠᱟᱛᱮ ᱟᱢ ᱫᱚ ᱵᱟᱦᱟ ᱨᱟᱥᱟ ᱪᱟᱵᱟᱣ ᱪᱤᱠᱟᱹ ᱵᱟᱪᱷᱟᱣ ᱠᱮᱫᱟᱢ ᱚᱱᱟ ᱠᱷᱚᱱ ᱦᱮᱲᱮᱢ ᱠᱟᱥᱟ᱾ ᱢᱮᱱᱫᱚ ᱡᱟᱦᱟᱸ ᱛᱮᱨᱚᱢ ᱡᱟᱦᱟᱸ ᱵᱟᱦᱟ ᱨᱮ ᱨᱟᱥᱟ ᱠᱚ ᱪᱮᱯᱮᱡᱟ, ᱪᱮᱯᱮᱡ ᱯᱚᱨᱮ, ᱦᱮᱸ, ᱡᱟᱦᱟᱸ ᱫᱚ ᱵᱷᱟᱞᱮᱭᱟᱜ ᱚᱱᱟ ᱫᱚᱠᱚ ᱪᱤᱠᱟᱹ ᱠᱮᱫᱟ, ᱦᱮᱲᱮᱢᱟᱜ ᱫᱚᱠᱚ ᱦᱟᱛᱟᱣ ᱠᱮᱫᱟ, ᱠᱟᱥᱟᱣᱟᱜ ᱫᱚᱠᱚ ᱵᱟᱠᱚ ᱦᱟᱛᱟᱣ ᱞᱮᱫᱟ ᱥᱮ ᱛᱟᱦᱮᱸᱭᱮᱱᱟ ᱚᱱᱟ ᱨᱮᱜᱮ᱾ ᱛᱚ ᱱᱚᱜᱼᱚᱭ ᱡᱮ ᱢᱤᱫᱴᱟᱝ ᱵᱟᱪᱷᱟᱣ ᱨᱮᱱᱟᱜ, ᱵᱩᱜᱤ ᱵᱟᱹᱲᱤᱡ ᱵᱟᱪᱷᱟᱣ ᱨᱮᱱᱟᱜ ᱡᱟᱦᱟᱸ ᱩᱱᱠᱩᱣᱟᱜ, ᱩᱱᱠᱩ ᱦᱚᱸ ᱢᱩᱫᱽᱨᱮ ᱢᱮᱱᱟᱜ ᱟᱠᱟᱫᱟ, ᱢᱤᱫᱴᱟᱝ ᱡᱤᱱᱛᱤ, ᱢᱤᱫᱴᱟᱝ ᱦᱩᱰᱤᱧ ᱩᱛᱟᱹᱨ ᱡᱤᱱᱛᱤ ᱯᱤᱯᱤᱲᱤ ᱦᱩᱭ ᱠᱟᱛᱮ ᱨᱮᱦᱚᱸ ᱡᱮ ᱚᱱᱟ ᱵᱷᱟᱞᱮ ᱵᱟᱹᱲᱤᱡ ᱵᱟᱪᱷᱟᱣ ᱨᱮᱱᱟᱜ ᱡᱟᱦᱟᱸ ᱵᱤᱪᱟᱹᱨ ᱥᱮ ᱠᱷᱚᱢᱚᱛᱟ ᱥᱮ ᱫᱟᱲᱮ ᱢᱮᱱᱟᱜ ᱟᱠᱟᱫ ᱛᱟᱠᱚᱣᱟ, ᱦᱮᱸ, ᱱᱚᱣᱟ ᱦᱚᱸ ᱢᱤᱫᱴᱟᱝ ᱛᱮᱨᱚᱢ ᱠᱚᱣᱟᱜ ᱜᱩᱱ ᱥᱮ ᱜᱩᱱ ᱜᱮ ᱢᱮᱱ ᱜᱟᱱᱚᱜᱼᱟ᱾ ᱛᱟᱨᱯᱚᱨ ᱪᱮᱫ ᱞᱮᱫᱟ ᱡᱮ ᱠᱟᱹᱢᱤ ᱠᱟᱛᱮᱫ ᱮᱨᱟ ᱩᱨᱩ ᱩᱲᱩᱢ ᱥᱩᱲᱩᱢ ᱛᱮᱭᱟᱨ ᱠᱮᱫᱟᱢ ᱟᱢᱜᱮ ᱛᱮᱨᱚᱢ ᱥᱩᱱᱩᱢ᱾ ᱩᱱᱠᱩᱣᱟᱜ ᱢᱤᱫᱴᱟᱝ ᱡᱟᱦᱟᱸ ᱯᱚᱨᱤᱵᱟᱨ ᱥᱮ ᱜᱷᱟᱨᱚᱸᱡᱽ ᱨᱮᱱᱟᱜ ᱠᱟᱛᱷᱟ ᱱᱚᱰᱮ ᱦᱚᱸᱵᱚᱱ ᱵᱟᱰᱟᱭ ᱫᱟᱲᱮᱭᱟᱜ ᱠᱟᱱᱟ ᱡᱮ ᱩᱱᱠᱩᱣᱟᱜ ᱦᱚᱸ ᱢᱤᱫᱴᱟᱝ ᱜᱷᱟᱨᱚᱸᱡᱽ ᱛᱟᱦᱮᱱᱟ᱾ ᱦᱮᱸ, ᱮᱨᱟ ᱩᱨᱩ ᱠᱚ ᱛᱟᱦᱮᱱ ᱛᱟᱠᱚᱣᱟ, ᱜᱤᱫᱟᱹᱨ ᱯᱤᱫᱟᱹᱨ ᱠᱚ ᱛᱟᱦᱮᱱ ᱛᱟᱠᱚᱣᱟ᱾ ᱛᱟᱦᱚᱞᱮ ᱩᱱᱠᱩ ᱥᱟᱱᱟᱢ ᱠᱚᱛᱮ ᱜᱮ ᱢᱤᱫᱴᱟᱝ ᱪᱤᱠᱟᱹ ᱠᱟᱹᱢᱤᱭᱟᱠᱚ, ᱢᱮᱱᱫᱚ ᱟᱠᱚᱣᱟᱜ ᱡᱚᱢᱟᱜ ᱠᱚ ᱡᱚᱜᱟᱲᱟ ᱟᱨ ᱚᱱᱟ ᱥᱩᱱᱩᱢ ᱠᱚ ᱪᱤᱠᱟᱹᱭᱟ, ᱡᱚᱢᱟᱣ ᱫᱚᱦᱚᱭᱟ ᱥᱮᱠᱚ ᱥᱟᱧᱪᱟᱣ ᱫᱚᱦᱚᱭᱟ᱾ ᱛᱚ ᱥᱟᱱᱟᱢ ᱠᱚᱜᱮ ᱜᱤᱫᱟᱹᱨ ᱯᱤᱫᱟᱹᱨ ᱥᱟᱱᱟᱢ ᱠᱚ ᱢᱤᱫ ᱠᱟᱛᱮᱫ ᱠᱚ ᱠᱟᱹᱢᱤᱭᱟ ᱟᱨ ᱥᱟᱱᱟᱢ ᱠᱚᱜᱮ ᱚᱱᱟᱨᱮ ᱫᱚ, ᱥᱟᱱᱟᱢ ᱦᱚᱲᱟᱜ ᱜᱮ ᱚᱱᱟᱨᱮ ᱡᱚᱯᱲᱟᱣ ᱛᱟᱦᱮᱱ ᱫᱚᱨᱠᱟᱨ ᱛᱟᱠᱚ᱾ ᱡᱩᱫᱤ ᱵᱚᱱ ᱧᱮᱞᱟ ᱡᱮ ᱱᱚᱣᱟ ᱪᱮᱫᱟᱜ ᱢᱮᱱ ᱦᱩᱭᱩᱜ ᱠᱟᱱᱟ, ᱛᱚ ᱟᱵᱚ ᱦᱚᱸ ᱢᱟᱹᱱᱢᱤ ᱠᱟᱱᱟ ᱵᱚᱱ, ᱫᱷᱟᱹᱨᱛᱤ ᱨᱮᱱ ᱡᱚᱛᱚ ᱠᱷᱚᱱ ᱥᱚᱨᱮᱥ ᱥᱮ ᱵᱩᱫᱽᱫᱷᱤᱢᱟᱱ ᱡᱤᱭᱟᱹᱞᱤ ᱠᱟᱱᱟ ᱵᱚᱱ᱾ ᱛᱚ ᱱᱚᱝᱠᱟᱱᱟᱜ ᱡᱟᱦᱟᱸ ᱟᱵᱚ ᱠᱚ ᱢᱩᱫᱽᱨᱮ ᱡᱟᱦᱟᱸ ᱱᱩᱠᱩ ᱛᱮᱨᱚᱢ ᱥᱟᱶᱛᱮ ᱟᱵᱚ ᱢᱟᱹᱱᱢᱤᱭᱟᱜ ᱡᱟᱦᱟᱸ ᱰᱤᱯᱷᱟᱨᱮᱱᱥ ᱧᱮᱞ ᱧᱟᱢᱚᱜ ᱠᱟᱱᱟ, ᱚᱱᱟ ᱞᱮᱠᱟᱛᱮ ᱱᱚᱰᱮ ᱚᱱᱚᱬᱦᱤᱭᱟᱹ ᱱᱩᱠᱩ ᱛᱮᱨᱚᱢᱟᱜ ᱠᱟᱹᱢᱤ ᱧᱮᱞᱛᱮ ᱢᱟᱹᱱᱢᱤ ᱠᱚ ᱪᱤᱠᱟᱹ ᱢᱤᱫᱴᱟᱝ ᱥᱟᱸᱫᱮᱥ ᱥᱮ ᱥᱚᱪᱮᱛᱚᱱᱟᱢᱩᱞᱚᱠ ᱢᱤᱫᱴᱟᱝ ᱵᱟᱨᱛᱟᱭ ᱮᱢ ᱞᱟᱹᱜᱤᱫᱚᱜ ᱠᱟᱱᱟ᱾ ᱟᱨ ᱟᱵᱚ ᱡᱟᱦᱟᱸ ᱢᱟᱹᱱᱢᱤ ᱫᱚ ᱪᱤᱠᱟᱹᱜ ᱠᱟᱱᱟ ᱡᱮ ᱚᱲᱟᱜ ᱨᱮᱱ ᱢᱤᱫ ᱵᱟᱨ ᱦᱚᱲ ᱜᱮᱠᱚ ᱠᱟᱹᱢᱤ ᱠᱟᱱᱟ, ᱛᱟᱨᱯᱚᱨᱮ ᱩᱱᱠᱩᱣᱟᱜ ᱠᱟᱹᱢᱤ ᱨᱮᱱᱟᱜ ᱡᱟᱦᱟᱸ ᱟᱨᱡᱟᱣ ᱫᱚ ᱚᱱᱟ ᱫᱚ ᱯᱮ ᱯᱩᱱ ᱦᱚᱲ ᱛᱮᱵᱚᱱ ᱪᱤᱠᱟᱹᱭᱮᱫ ᱠᱟᱱᱟ, ᱡᱚᱢᱮᱫ ᱠᱟᱱᱟ ᱫᱩᱲᱩᱵ ᱠᱟᱛᱮᱫ, ᱱᱚᱝᱠᱟ ᱦᱩᱭᱩᱜ ᱠᱟᱱᱟ᱾ ᱛᱚ ᱫᱚᱥᱟᱨ ᱛᱷᱟᱨ ᱡᱩᱫᱤ ᱵᱚᱱ ᱧᱮᱞᱟ, ᱫᱚᱥᱟᱨ ᱛᱷᱟᱨ ᱪᱮᱫ ᱞᱟᱹᱭᱫᱟᱭ, ᱟᱢᱨᱮᱱ ᱵᱚᱭᱦᱟ ᱵᱩᱦᱤᱱ ᱟᱹᱰᱤ ᱥᱩᱞᱩᱠ, ᱦᱮᱸ, ᱪᱤᱭᱟᱹ ᱞᱟᱹᱜᱩᱫ ᱟᱞᱮ ᱢᱟᱹᱱᱢᱤ ᱢᱩᱞᱩᱠ, ᱠᱟᱹᱢᱤ ᱦᱚᱨᱟ ᱛᱟᱯᱮ ᱟᱹᱰᱤ ᱡᱩᱜᱩᱫ, ᱢᱟᱹᱱᱢᱤ ᱛᱟᱞᱟᱨᱮ ᱚᱱᱠᱟ ᱩᱠᱩᱨ ᱟᱠᱟᱫ᱾ ᱛᱚ ᱱᱚᱰᱮ ᱯᱩᱥᱴᱟᱹᱣ ᱥᱟᱺᱦᱤᱡ ᱛᱮ ᱚᱱᱚᱬᱦᱤᱭᱟᱹ ᱱᱚᱣᱟ ᱠᱟᱛᱷᱟ ᱜᱮ ᱱᱚᱰᱮ ᱢᱟᱹᱱᱢᱤ ᱠᱚ ᱥᱟᱢᱟᱝ ᱨᱮᱭ ᱞᱟᱹᱭ ᱯᱷᱚᱴᱮᱞ ᱟᱠᱟᱫᱟ᱾ ᱞᱟᱹᱭᱫᱟᱭ, ᱟᱢᱨᱮᱱ ᱡᱟᱦᱟᱸ ᱵᱚᱭᱦᱟ ᱵᱩᱦᱤᱱ ᱠᱚ ᱢᱮᱱᱟᱜ ᱟᱠᱟᱫ ᱠᱚᱣᱟ, ᱢᱮᱱᱫᱚ ᱟᱢᱟᱜ ᱜᱷᱟᱨᱚᱸᱡᱽ ᱨᱮᱱ ᱡᱟᱦᱟᱸ ᱫᱚ ᱛᱮᱨᱚᱢ ᱠᱚ ᱢᱮᱱᱮᱫ ᱠᱚᱣᱟ, ᱪᱤᱭᱟᱹ ᱞᱟᱹᱜᱩ ᱛᱮ ᱟᱞᱮ ᱢᱟᱹᱱᱢᱤ ᱢᱩᱞᱩᱠ, ᱩᱱᱠᱩ ᱞᱮᱠᱟ ᱟᱞᱮ ᱩᱫᱩᱜ ᱥᱮ ᱦᱮᱸ, ᱠᱟᱹᱢᱤ ᱦᱚᱨᱟ ᱛᱟᱯᱮ ᱟᱹᱰᱤ ᱡᱩᱜᱩᱫ᱾ ᱩᱱᱠᱩᱣᱟᱜ ᱡᱟᱦᱟᱸ ᱫᱚᱞᱚᱜᱚᱛᱚ ᱵᱷᱟᱵᱽᱛᱮ ᱠᱟᱹᱢᱤ ᱛᱟᱠᱚ ᱠᱤᱱᱛᱩ ᱟᱹᱰᱤ ᱡᱩᱜᱩᱫ ᱛᱟᱵᱚ᱾ ᱠᱤᱱᱛᱩ ᱱᱤᱛᱚᱜ ᱪᱮᱫ ᱧᱮᱞᱚᱜ ᱠᱟᱱᱟ, ᱟᱵᱚ ᱢᱟᱹᱱᱢᱤ ᱠᱚ ᱛᱟᱞᱟ ᱥᱮ ᱥᱚᱨᱮᱥ ᱡᱤᱵᱽᱼᱡᱤᱭᱟᱹᱞᱤ ᱦᱩᱭ ᱠᱟᱛᱮ ᱨᱮᱦᱚᱸ ᱡᱮ ᱟᱵᱚ ᱠᱚ ᱢᱩᱫᱽᱨᱮ ᱡᱩᱜᱩᱫ ᱫᱚ ᱠᱤᱱᱛᱩ ᱪᱤᱠᱟᱹᱜ ᱠᱟᱱᱟ, ᱫᱤᱱ ᱫᱤᱱ ᱠᱚᱢ ᱪᱟᱞᱟᱜ ᱠᱟᱱᱟ᱾ ᱢᱮᱱᱫᱚ ᱟᱨ ᱢᱤᱫ ᱦᱚᱲ ᱟᱨ ᱢᱤᱫ ᱦᱚᱲ ᱥᱟᱶᱛᱮ ᱵᱤᱵᱷᱤᱱᱱᱚ ᱦᱤᱥᱠᱟᱹ ᱦᱩᱞᱩᱝ ᱥᱮ ᱨᱟᱹᱜᱤ ᱠᱚ ᱛᱟᱦᱮᱱ ᱠᱟᱱ ᱠᱷᱟᱹᱛᱤᱨ ᱛᱮ ᱪᱮᱫ ᱩᱱᱤ ᱠᱷᱚᱱ ᱟᱨ ᱢᱤᱫᱴᱟᱝ ᱦᱚᱲ ᱥᱟᱦᱟᱜ ᱠᱟᱱᱟ᱾ ᱚᱱᱠᱟ ᱜᱮ ᱟᱵᱚ ᱥᱚᱢᱟᱡᱽ ᱠᱷᱚᱱᱟᱜ ᱦᱚᱸ ᱥᱮ ᱥᱟᱶᱛᱟ ᱠᱷᱚᱱᱟᱜ ᱢᱟᱹᱱᱢᱤ ᱠᱚ ᱫᱷᱤᱨᱮ ᱫᱷᱤᱨᱮ ᱛᱮᱠᱚ ᱪᱤᱠᱟᱹᱜ ᱠᱟᱱᱟ, ᱵᱟᱦᱤᱨᱚᱜ ᱠᱟᱱᱟ ᱥᱮᱠᱚ ᱥᱟᱦᱟ ᱥᱟᱺᱜᱤᱧᱚᱜ ᱠᱟᱱᱟ᱾ ᱠᱟᱨᱚᱱ ᱫᱚ ᱦᱩᱭᱩᱜ ᱠᱟᱱᱟ ᱢᱤᱫᱴᱟᱝ ᱦᱚᱲ ᱟᱨ ᱢᱤᱫᱴᱟᱝ ᱦᱚᱲᱟᱜ ᱠᱟᱹᱢᱤ ᱧᱮᱞᱛᱮ ᱵᱟᱭ ᱠᱩᱥᱤᱭᱟᱜ ᱠᱟᱱᱟ ᱥᱮ ᱨᱟᱹᱜᱤᱭᱟᱭ ᱠᱟᱱᱟᱭ ᱡᱮ ᱩᱱᱤ ᱫᱚ ᱦᱟᱱᱟ ᱫᱚ ᱵᱟᱝ ᱱᱟᱣᱟ᱾ ᱛᱚ ᱱᱚᱝᱠᱟᱱᱟᱜ ᱢᱤᱫᱴᱟᱝ ᱡᱟᱦᱟᱸ ᱠᱟᱨᱚᱱ ᱢᱮᱱᱟᱜ ᱟᱠᱟᱫᱟ᱾ ᱛᱚ ᱱᱚᱰᱮ ᱚᱱᱚᱬᱦᱤᱭᱟᱹ ᱞᱟᱹᱭᱫᱟᱭ ᱡᱮ ᱱᱩᱠᱩ ᱛᱮᱨᱚᱢᱟᱜ ᱡᱟᱦᱟᱸ ᱞᱮᱠᱟ ᱡᱩᱜᱩᱫ ᱱᱤᱛᱚᱜ ᱦᱚᱸ ᱢᱮᱱᱟᱜ ᱟᱠᱟᱫᱟ ᱥᱮᱫᱟᱭ ᱠᱷᱚᱱᱟᱜ, ᱠᱤᱱᱛᱩ ᱢᱟᱹᱱᱢᱤ ᱩᱱᱟᱹᱜ ᱥᱚᱨᱮᱥ ᱡᱤᱭᱟᱹᱞᱤ ᱦᱩᱭ ᱠᱟᱛᱮ ᱨᱮᱦᱚᱸ ᱩᱱᱠᱩ ᱢᱩᱫᱽᱨᱮ ᱱᱚᱣᱟ ᱡᱩᱜᱩᱫ ᱫᱚ ᱠᱤᱱᱛᱩ ᱵᱟᱹᱭ ᱵᱟᱹᱭ ᱛᱮ ᱪᱤᱠᱟᱹᱜ ᱠᱟᱱ ᱛᱟᱠᱚᱣᱟ, ᱠᱚᱢ ᱪᱟᱞᱟᱜ ᱠᱟᱱ ᱛᱟᱠᱚᱣᱟ᱾ ᱦᱮᱸ, ᱱᱚᱰᱮ ᱜᱮ ᱱᱚᱣᱟ ᱚᱱᱚᱬᱦᱮ ᱛᱟᱞᱟᱛᱮ ᱛᱮᱨᱚᱢ ᱠᱚ ᱥᱟᱶᱛᱮ ᱢᱟᱹᱱᱢᱤᱭᱟᱜ ᱡᱟᱦᱟᱸ ᱡᱩᱜᱩᱫ ᱨᱮᱱᱟᱜ ᱠᱟᱛᱷᱟ ᱱᱚᱰᱮ ᱢᱟᱹᱱᱢᱤ ᱠᱚ ᱥᱟᱢᱟᱝ ᱨᱮ ᱥᱚᱫᱚᱨ ᱮᱫᱟᱭ᱾ ᱛᱟᱨᱯᱚᱨᱮ ᱥᱛᱷᱟᱱ ᱨᱮ ᱢᱮᱱᱟᱜ ᱠᱟᱫᱟ, ᱫᱷᱟᱹᱨᱛᱤ ᱛᱟᱞᱟᱨᱮ ᱟᱢᱜᱮ ᱛᱮᱨᱚᱢ, ᱟᱹᱜᱩ ᱠᱮᱫᱟᱢ ᱥᱟᱸᱫᱮᱥ ᱥᱚᱸᱫᱷᱟᱲ ᱦᱮᱲᱮᱢ, ᱥᱟᱵᱟᱥ ᱟᱢ ᱫᱚ ᱥᱤᱨᱡᱚᱱ ᱛᱟᱞᱟᱨᱮ, ᱧᱟᱢᱟᱢ ᱫᱩᱞᱟᱹᱲ ᱪᱮᱨᱮᱡ ᱢᱟᱹᱱᱢᱤ ᱯᱩᱨᱤ ᱨᱮ᱾ ᱛᱚ ᱚᱱᱚᱬᱦᱤᱭᱟᱹ ᱟᱨᱚ ᱱᱚᱰᱮ ᱡᱟᱦᱟᱸ ᱥᱟᱵᱟᱥ ᱮ ᱡᱟᱱᱟᱣ ᱟᱠᱟᱫᱮᱭᱟ ᱱᱩᱭ ᱛᱮᱨᱚᱢ, ᱦᱮᱸ, ᱟᱯᱮᱭᱟᱜ ᱡᱟᱦᱟᱸ ᱡᱩᱜᱩᱫ ᱛᱟᱞᱟᱛᱮ ᱠᱟᱹᱢᱤ ᱠᱟᱹᱥᱱᱤ ᱯᱮ ᱥᱤᱜᱤᱞᱟ ᱟᱯᱮᱭᱟᱜ, ᱟᱯᱮ ᱠᱚ ᱢᱩᱫᱽᱨᱮ, ᱛᱚ ᱟᱯᱮ ᱪᱤᱠᱟᱹ ᱡᱮ ᱟᱯᱮᱭᱟᱜ ᱡᱟᱦᱟᱸ ᱠᱟᱨᱫᱷᱟᱹᱱᱤ ᱠᱟᱛᱷᱟ ᱚᱱᱟ ᱢᱟᱹᱱᱢᱤ ᱠᱚ ᱵᱟᱝ ᱠᱚ ᱠᱟᱹᱢᱤᱭᱮᱫ ᱠᱟᱱᱟ, ᱥᱮ ᱩᱱᱠᱩ ᱯᱮ ᱩᱫᱩᱜ ᱟᱠᱚ ᱠᱟᱱᱟ ᱡᱮ ᱪᱮᱫ ᱞᱮᱠᱟ ᱠᱟᱛᱮᱫ ᱪᱤᱠᱟᱹ ᱦᱩᱭᱩᱜᱼᱟ᱾ ᱦᱮᱸ, ᱛᱚ ᱟᱨᱚ ᱱᱚᱰᱮ ᱞᱟᱹᱭᱫᱟᱭ ᱥᱟᱵᱟᱥ ᱮᱢ ᱠᱟᱛᱮᱫ ᱱᱚᱣᱟ ᱥᱤᱨᱡᱚᱱ ᱯᱩᱨᱤ ᱨᱮ ᱡᱟᱦᱟᱸ ᱫᱚ ᱡᱚᱛᱚ ᱠᱷᱚᱱ ᱥᱚᱨᱮᱥ ᱡᱤᱭᱟᱹᱞᱤ ᱢᱟᱹᱱᱢᱤ ᱠᱚᱣᱟᱜ ᱛᱟᱞᱟᱨᱮ ᱟᱯᱮᱭᱟᱜ ᱦᱚᱸ ᱴᱷᱟᱶ ᱢᱮᱱᱟᱜ ᱟᱠᱟᱫᱟ᱾ ᱢᱮᱱᱫᱚ ᱟᱯᱮ ᱱᱩᱠᱩ ᱢᱟᱹᱱᱢᱤ ᱡᱮ ᱯᱚᱛ ᱯᱨᱚᱫᱚᱨᱥᱚᱠ ᱞᱮᱠᱟᱛᱮ ᱥᱮ ᱩᱱᱠᱩ ᱟᱯᱮᱭᱟᱜ ᱠᱟᱹᱢᱤ ᱧᱮᱞᱛᱮ ᱥᱮᱬᱟ ᱦᱚᱪᱚᱱᱤᱡ ᱠᱚ ᱥᱮ ᱟᱯᱮᱭᱟᱜ ᱡᱟᱦᱟᱸ ᱛᱟᱲᱟᱢ ᱨᱮᱱᱟᱜ ᱰᱟᱦᱟᱨ ᱥᱮ ᱠᱟᱹᱢᱤ ᱨᱮᱱᱟᱜ ᱰᱟᱦᱟᱨ, ᱚᱱᱟ ᱰᱟᱦᱟᱨ ᱛᱮ ᱢᱟᱹᱱᱢᱤ ᱠᱚ ᱰᱟᱨᱦᱟᱣ ᱫᱟᱲᱮᱭᱟᱜ ᱠᱷᱟᱱ ᱛᱚ ᱢᱟᱹᱱᱢᱤᱭᱟᱜ ᱦᱚᱸ ᱠᱤᱱᱛᱩ ᱞᱟᱦᱟᱱᱛᱤ ᱦᱩᱭᱩᱜᱼᱟ᱾ ᱛᱚ ᱱᱚᱣᱟ ᱛᱟᱞᱟᱛᱮ, ᱱᱚᱣᱟ ᱚᱱᱚᱬᱦᱮ ᱛᱟᱞᱟᱛᱮ ᱚᱱᱚᱬᱦᱤᱭᱟᱹ ᱱᱚᱣᱟ ᱠᱚ ᱠᱟᱛᱷᱟ ᱜᱮ ᱞᱟᱹᱭ ᱥᱚᱫᱚᱨ ᱟᱠᱟᱫᱟᱭ ᱥᱮ ᱟᱭᱟᱜ ᱢᱚᱱᱮ ᱨᱮᱱᱟᱜ ᱠᱟᱛᱷᱟᱭ ᱯᱷᱩᱴᱮᱞ ᱥᱚᱫᱚᱨ ᱟᱠᱟᱫᱟ᱾ ᱛᱚ ᱱᱚᱣᱟ ᱛᱟᱦᱮᱸ ᱠᱟᱱᱟ ᱱᱚᱣᱟ ᱚᱱᱚᱬᱦᱮ ᱨᱮᱱᱟᱜ ᱡᱟᱦᱟᱸ ᱥᱟᱨ ᱠᱟᱛᱷᱟ ᱠᱟᱱᱟ᱾ ᱛᱚ ᱢᱟ ᱮᱱᱠᱷᱟᱱ ᱱᱤᱛᱚᱜ ᱞᱮᱠᱟ ᱫᱚ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾